ᱫᱟᱜ᱾ ᱵᱮᱵᱤ ᱦᱚᱯᱚᱱ᱾ ᱱᱚᱜᱼᱚᱭ ᱛᱚᱨᱟ ᱱᱤᱛᱚᱜ ᱫᱚ ᱯᱟᱛᱲᱟ ᱨᱮ ᱮᱢ ᱦᱩᱭ ᱟᱠᱟᱱᱟ ᱦᱟᱸᱜ ᱱᱚᱣᱟ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ ᱦᱮᱞᱳ, ᱡᱚᱦᱟᱨ ᱜᱮ ᱥᱟᱱᱟᱢ ᱠᱚ, ᱜᱩᱰ ᱢᱚᱨᱱᱤᱝ ᱟᱨ ᱥᱟᱹᱜᱩᱱ ᱥᱮᱛᱟᱜ᱾ ᱟᱨ ᱟᱹᱞᱤᱧᱟᱜ ᱤᱭᱩᱴᱩᱵᱽ ᱪᱮᱱᱮᱞ ᱛᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱟᱹᱞᱤᱧ ᱜᱷᱟᱱᱴᱟᱲ ᱵᱤᱞᱤ ᱯᱤᱴᱷᱟᱹ ᱦᱩᱭᱩᱜᱼᱟ ᱱᱟᱦᱟᱜ᱾ ᱦᱚᱞᱟ ᱢᱟᱢᱚ ᱚᱲᱟᱜ ᱠᱷᱚᱱᱟᱜ ᱜᱷᱟᱱᱴᱟᱲ ᱵᱤᱞᱤ ᱟᱹᱜᱩ ᱟᱠᱟᱫ ᱞᱮ᱾ ᱟᱨ ᱛᱮᱦᱮᱧ ᱫᱚ ᱱᱟᱦᱟᱜ ᱚᱱᱟ ᱜᱷᱟᱱᱴᱟᱲ ᱵᱤᱞᱤ ᱜᱮ ᱱᱟᱦᱟᱜ ᱯᱤᱴᱷᱟᱹᱭᱟᱞᱮ᱾ ᱛᱚ ᱢᱟᱲᱟᱝ ᱥᱮᱫ ᱨᱮ ᱵᱷᱤᱰᱤᱭᱳ ᱨᱮ ᱛᱟᱦᱮᱱ ᱯᱮ ᱱᱟᱦᱟᱜ ᱛᱟᱵᱚᱱ ᱠᱚᱱᱴᱤᱱᱤᱭᱩ᱾ ᱟᱨ ᱱᱚᱣᱟ ᱜᱷᱟᱱᱴᱟᱲ ᱵᱤᱞᱤ ᱱᱟᱦᱟᱜ ᱪᱮᱫ ᱞᱮᱠᱟᱧ ᱯᱤᱴᱷᱟᱹᱭᱮᱫᱼᱟ ᱟᱯᱮᱧ ᱫᱮᱠᱷᱟᱣ ᱟᱯᱮᱭᱟ ᱱᱟᱦᱟᱜ᱾ ᱟᱨ ᱪᱮᱫ ᱠᱚ ᱱᱟᱦᱟᱜ ᱛᱮᱦᱮᱧ ᱞᱮ ᱪᱮᱠᱟᱭᱮᱫᱼᱟ ᱡᱚᱛᱚᱣᱟᱜ ᱤᱧ ᱥᱮᱭᱟᱨ ᱟᱯᱮᱭᱟ ᱟᱯᱮ ᱥᱟᱞᱟᱜ᱾ ᱟᱨ ᱠᱚᱱᱴᱤᱱᱤᱭᱩ ᱛᱟᱵᱚᱱ ᱛᱟᱦᱮᱱ ᱯᱮ ᱱᱟᱦᱟᱜ ᱵᱷᱤᱰᱤᱭᱳ ᱨᱮ ᱢᱩᱪᱟᱹᱫ ᱫᱷᱟᱹᱵᱤᱡ᱾ ᱛᱚ ᱪᱚᱞᱚ ᱢᱟᱲᱟᱝ ᱥᱮᱫ ᱥᱴᱟᱨᱴ ᱞᱮᱜᱮ ᱵᱚᱱ ᱵᱞᱚᱜ᱾ ᱟᱨ ᱱᱤᱛᱚᱜ ᱫᱚ ᱱᱟᱦᱟᱜ ᱱᱤᱛᱚᱝ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱰᱮ ᱜᱷᱟᱱᱴᱟᱲ ᱟᱨ ᱢᱟᱢᱚ ᱚᱲᱟᱜ ᱠᱷᱚᱱᱟᱜ ᱡᱟᱦᱟᱸ ᱟᱹᱜᱩ ᱞᱮᱫᱼᱟ ᱞᱮ ᱡᱟᱢᱫᱟ ᱠᱷᱚᱱᱟᱜ᱾ ᱟᱨ ᱱᱤᱛᱚᱝ ᱫᱚ ᱚᱱᱟ ᱜᱷᱟᱱᱴᱟᱲ ᱜᱮ ᱱᱟᱦᱟᱜ ᱚᱰᱚᱠ ᱦᱩᱭᱩᱜ ᱠᱟᱱᱟ ᱱᱚᱰᱮ ᱠᱷᱚᱱᱟᱜ᱾ ᱟᱨ ᱯᱤᱴᱷᱟᱹᱭᱟ ᱱᱟᱦᱟᱜ ᱞᱮ, ᱟᱨ ᱯᱤᱴᱷᱟᱹ ᱪᱮᱫ ᱞᱮᱠᱟ ᱱᱟᱦᱟᱜ ᱞᱮ ᱵᱮᱱᱟᱣᱟ ᱚᱱᱟ ᱦᱚᱸᱧ ᱫᱮᱠᱷᱟᱣ ᱟᱯᱮᱭᱟ ᱱᱟᱦᱟᱜ᱾ ᱟᱨ ᱱᱚᱜᱼᱚᱭ ᱛᱚᱨᱟ ᱜᱷᱟᱱᱴᱟᱲ ᱵᱤᱞᱤ ᱫᱚ ᱯᱩᱨᱟᱹ ᱵᱤᱞᱤ ᱟᱠᱟᱱᱟ᱾ ᱧᱮᱞ ᱫᱟᱲᱮᱭᱟᱜ ᱠᱟᱱᱟ ᱯᱮ, ᱧᱮᱞ ᱯᱮ ᱜᱷᱟᱱᱴᱟᱲ ᱵᱤᱞᱤ᱾ ᱟᱨ ᱱᱚᱣᱟ ᱵᱚᱸᱠ ᱫᱚ ᱱᱩᱭ ᱫᱚ ᱚᱸᱰᱮ ᱤᱭᱟᱹ ᱡᱚᱠᱷᱚᱱ ᱜᱮ ᱱᱚᱝᱠᱟ ᱯᱮᱴᱮᱨ ᱠᱮᱜᱼᱟᱭ ᱥᱮ, ᱱᱚᱣᱟ ᱵᱚᱸᱠ ᱫᱚ ᱜᱚᱡ ᱮᱱᱟ᱾ ᱱᱚᱜᱼᱚᱭ ᱛᱚᱨᱟ, ᱟᱨ ᱱᱚᱰᱮ ᱠᱷᱚᱱᱟᱜ ᱢᱤᱫᱴᱟᱝ ᱢᱤᱫᱴᱟᱝ ᱚᱰᱚᱠ ᱟᱵᱚ ᱟᱨ ᱴᱮᱥᱴ ᱠᱟᱛᱮ ᱫᱮᱠᱷᱟᱣ ᱟᱯᱮᱭᱟᱞᱤᱧ ᱦᱟᱸᱜ ᱪᱮᱫ ᱞᱮᱠᱟ ᱵᱩᱡᱷᱟᱹᱜ ᱠᱟᱱᱟ ᱦᱟᱸᱜ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱟᱨ ᱱᱚᱣᱟ ᱨᱮᱵᱚᱱ ᱚᱰᱚᱠᱟ, ᱱᱚᱣᱟ ᱛᱷᱟᱹᱨᱤ ᱨᱮ᱾ ᱩᱱᱟᱹᱜ ᱫᱚ ᱵᱟᱭ ᱢᱟᱨᱟᱝ ᱟᱠᱟᱱᱟ, ᱪᱮᱫᱟᱜ ᱥᱮ ᱜᱷᱟᱱᱴᱟᱲ ᱦᱚᱸ ᱦᱩᱰᱤᱧ ᱜᱮᱭᱟ ᱥᱮ, ᱜᱷᱟᱱᱴᱟᱲ ᱡᱚ ᱦᱚᱸ, ᱛᱚ ᱱᱚᱣᱟ ᱜᱟᱵᱮ ᱛᱮᱫ ᱦᱚᱸ ᱠᱟᱹᱴᱤᱡ ᱦᱩᱰᱤᱧ ᱦᱩᱰᱤᱧ ᱫᱷᱟᱨᱟ ᱜᱮᱭᱟ᱾ ᱧᱮᱞ ᱫᱟᱲᱮᱭᱟᱜ ᱠᱟᱱᱟ ᱯᱮ᱾ ᱚᱰᱚᱠ ᱦᱩᱭ ᱠᱟᱛᱮ ᱱᱟᱦᱟᱜ ᱤᱧ ᱫᱮᱠᱷᱟᱣ ᱟᱯᱮ ᱠᱟᱱᱟ ᱱᱟᱦᱟᱜ, ᱚᱰᱚᱠ ᱦᱩᱭ ᱠᱟᱛᱮ ᱱᱚᱣᱟ ᱡᱚᱛᱚᱧ ᱚᱰᱚᱠ ᱞᱮᱠᱚ ᱜᱮ᱾ ᱧᱮᱞ ᱫᱟᱲᱮᱭᱟᱜ ᱠᱟᱱᱟ ᱯᱮ ᱱᱚᱜᱼᱚᱭ ᱛᱟᱨᱟ ᱜᱷᱟᱱᱴᱟᱲ, ᱟᱨ ᱱᱚᱣᱟ ᱯᱩᱨᱟᱹ ᱧᱮᱞ ᱫᱟᱲᱮᱭᱟᱜ ᱠᱟᱱᱟ ᱯᱮ ᱱᱤᱛᱚᱜ ᱯᱟᱥᱱᱟᱣ ᱠᱟᱹᱧ, ᱟᱨ ᱱᱚᱜᱼᱚᱭ ᱱᱚᱝᱠᱟ ᱡᱚ ᱢᱮᱱᱟᱜ ᱠᱚᱣᱟ᱾ ᱜᱷᱟᱱᱴᱟᱲ ᱵᱤᱞᱤ ᱱᱤᱛᱚᱜ ᱡᱚᱛᱚ ᱪᱷᱟᱰᱟᱣ ᱦᱩᱭ ᱠᱮᱜᱼᱟ ᱞᱤᱧ, ᱟᱨ ᱱᱚᱣᱟ ᱛᱷᱟᱹᱨᱤ ᱨᱮ ᱫᱚᱦᱚ ᱟᱠᱟᱱᱟ, ᱟᱨ ᱧᱮᱞ ᱫᱟᱲᱮᱭᱟᱜ ᱠᱟᱱᱟ ᱯᱮ ᱜᱷᱟᱱᱴᱟᱲ ᱵᱤᱞᱤ᱾ ᱟᱨ ᱱᱤᱛᱚᱜ ᱫᱚ ᱯᱤᱴᱷᱟᱹᱭᱟᱞᱮ, ᱟᱨ ᱟᱫᱷᱟ ᱫᱚᱞᱮ ᱡᱚᱢᱟ ᱱᱟᱦᱟᱜ, ᱟᱨ ᱴᱮᱥᱴ ᱠᱟᱛᱮ ᱱᱟᱦᱟᱜ ᱫᱮᱠᱷᱟᱣ ᱦᱩᱭᱩᱜᱼᱟ ᱪᱮᱫ ᱞᱮᱠᱟ ᱵᱩᱡᱷᱟᱹᱜ ᱠᱟᱱᱟ ᱱᱟᱦᱟᱜ᱾ ᱛᱚ ᱢᱟᱲᱟᱝ ᱥᱮᱫ ᱠᱚᱱᱴᱤᱱᱤᱭᱩ ᱵᱞᱚᱜ ᱨᱮ ᱛᱟᱦᱮᱱ ᱯᱮ ᱛᱟᱵᱚ, ᱟᱨ ᱪᱮᱫ ᱞᱮᱠᱟ ᱱᱟᱦᱟᱜ ᱯᱤᱴᱷᱟᱹ ᱠᱚ ᱵᱮᱱᱟᱣ ᱦᱩᱭᱩᱜ ᱠᱟᱱᱟ, ᱛᱚ ᱫᱮᱠᱷᱟᱣ ᱟᱯᱮᱭᱟᱞᱤᱧ ᱱᱟᱦᱟᱜ᱾ ᱱᱤᱛᱚᱜ ᱫᱚ ᱠᱤᱪᱮᱱ ᱤᱫᱤ ᱦᱩᱭᱩᱜ ᱠᱟᱱᱟ ᱞᱤᱧ᱾ ᱟᱨ ᱱᱚᱜᱼᱚᱭ ᱛᱚᱨᱟ ᱧᱮᱞ ᱯᱮ, ᱟᱨ ᱜᱷᱟᱱᱴᱟᱲ ᱵᱤᱞᱤ᱾ ᱛᱚ ᱱᱤᱛᱚᱝ ᱱᱩᱠᱤᱱ ᱡᱚᱢ ᱜᱮᱞᱟᱭ ᱠᱤᱱ, ᱪᱮᱫ ᱞᱮᱠᱟ ᱠᱤᱱ ᱵᱩᱡᱷᱟᱹᱣᱮᱫᱼᱟ ᱱᱟᱦᱟᱜ, ᱞᱟᱹᱭ ᱥᱚᱫᱚᱨ ᱟᱵᱚᱱᱟ ᱠᱤᱱ᱾ ᱟᱨ ᱢᱟ ᱡᱚᱢ ᱢᱮᱥᱮ, ᱪᱮᱫ ᱞᱮᱠᱟ ᱵᱩᱡᱷᱟᱹᱜ ᱠᱟᱱᱟ? ᱵᱤᱞᱤ ᱚᱱᱠᱟ ᱵᱩᱡᱷᱟᱹᱜ ᱠᱟᱱᱟ ᱯᱟᱞᱮ, ᱱᱚᱣᱟ ᱫᱚ ᱟᱨ ᱠᱟᱹᱴᱤᱡ ᱵᱤᱞᱤ ᱡᱚᱜᱟᱜᱼᱟ ᱯᱟᱞᱮ, ᱪᱮ? ᱴᱷᱤᱠ ᱜᱮᱭᱟ᱾ ᱛᱚ ᱤᱧ ᱡᱚᱢ ᱠᱟᱛᱮ ᱫᱮᱠᱷᱟᱭ ᱤᱧ ᱪᱮᱫ ᱞᱮᱠᱟ ᱵᱩᱡᱷᱟᱹᱜ ᱠᱟᱱᱟ᱾ ᱱᱚᱜᱼᱚᱭ ᱛᱟᱨᱟ ᱠᱟᱱᱴᱷᱟᱲ ᱵᱤᱞᱤ᱾ ᱴᱷᱤᱠ ᱜᱮ ᱵᱩᱡᱷᱟᱹᱜ ᱠᱟᱱᱟ᱾ ᱩᱱᱟᱹᱜ ᱫᱤᱱ ᱠᱷᱚᱱᱟᱜ ᱵᱟᱹᱧ ᱡᱚᱢ ᱟᱠᱟᱫ ᱠᱟᱱᱴᱷᱟᱲ᱾ ᱯᱷᱟᱥᱴ ᱴᱟᱭᱤᱢ ᱡᱚᱢᱮᱜ ᱟᱹᱧ ᱛᱮᱦᱮᱧ᱾ ᱠᱟᱹᱴᱤᱡ ᱢᱚᱱ ᱡᱤᱣᱤ ᱠᱚ ᱠᱟᱹᱴᱤᱡ ᱨᱟᱲᱮᱡ ᱜᱮ ᱵᱩᱡᱷᱟᱹᱣ ᱮᱱᱟ, ᱢᱟᱱᱮ ᱪᱮᱫ, ᱢᱟᱱᱮ ᱩᱱᱟᱹᱜ ᱫᱤᱱ ᱠᱷᱚᱱᱟᱜ ᱵᱟᱹᱧ ᱡᱚᱢ ᱟᱠᱟᱫ ᱥᱮ, ᱟᱨ ᱛᱮᱦᱮᱧ ᱤᱧ ᱡᱚᱢ ᱠᱮᱜᱼᱟ᱾ ᱵᱮᱥ ᱵᱩᱡᱷᱟᱹᱣ ᱮᱱᱟ᱾ ᱤᱧ ᱛᱟᱦᱮᱸ ᱟᱞᱮ ᱜᱤᱫᱽᱨᱟᱹ ᱡᱚᱠᱷᱚᱱ ᱫᱚ ᱛᱟᱦᱮᱸ ᱫᱚ ᱟᱞᱮᱭᱟᱜ ᱱᱚᱰᱮ ᱟᱞᱮᱭᱟᱜ ᱡᱟᱱᱟᱢ ᱚᱲᱟᱜ ᱨᱮᱦᱚᱸ ᱛᱟᱦᱮᱸ ᱠᱟᱱᱟ ᱜᱷᱟᱱᱴᱟᱲ ᱫᱟᱨᱮ, ᱟᱨ ᱩᱱ ᱡᱚᱠᱷᱚᱱ ᱫᱚ ᱡᱚᱢ ᱜᱮᱭᱟᱞᱮ ᱛᱟᱦᱮᱸ ᱫᱚ ᱚᱸᱰᱮ᱾ ᱟᱨ ᱱᱚᱣᱟ ᱯᱟᱨᱟᱵᱽ ᱠᱚᱨᱮ ᱢᱟ ᱛᱟᱦᱮᱸ ᱫᱚ ᱚᱱᱟ ᱠᱚᱠᱚ ᱯᱤᱴᱷᱟᱹᱭ ᱜᱮᱭᱟᱞᱮ ᱛᱟᱦᱮᱸ ᱫᱚ, ᱚᱱᱟ ᱦᱚᱸ᱾ ᱟᱨ ᱥᱚᱠᱛᱚ ᱢᱟᱨᱟᱝ ᱢᱟᱨᱟᱝ ᱡᱚᱜᱼᱟ ᱛᱟᱞᱮ ᱛᱟᱦᱮᱸ ᱫᱚ᱾ ᱟᱨ ᱩᱱᱟᱹᱜ ᱫᱤᱱ, ᱟᱨ ᱵᱟᱯᱞᱟ ᱠᱟᱛᱮ ᱫᱚ ᱛᱤᱱᱟᱹᱜ ᱵᱚᱨᱥᱚ ᱜᱟᱱ, 9 ᱵᱚᱨᱥᱚ ᱦᱩᱭᱱᱟ, ᱟᱨ ᱵᱟᱨ ᱯᱮ ᱡᱚᱠᱷᱟ ᱯᱟᱞᱮ ᱢᱚᱡᱷᱤᱨᱤᱧ ᱡᱚᱢ ᱟᱠᱟᱫᱼᱟ, ᱟᱨ ᱩᱱᱟᱹᱜ ᱫᱤᱱ ᱦᱩᱭᱱᱟ ᱵᱟᱹᱧ ᱡᱚᱢ ᱟᱠᱟᱫᱼᱟ᱾ ᱛᱮᱦᱮᱧ ᱯᱷᱟᱥᱴ ᱴᱟᱭᱤᱢ ᱡᱚᱢᱤᱧ ᱟᱫᱚ ᱦᱟᱸᱜ᱾ ᱟᱨ ᱱᱚᱜᱼᱚᱭ ᱛᱚᱨᱟ ᱟᱹᱰᱤ ᱵᱮᱥ ᱵᱩᱡᱷᱟᱹᱣ ᱮᱱᱟ᱾ ᱟᱨ ᱱᱚᱣᱟ ᱫᱚ ᱱᱟᱦᱟᱜ ᱯᱤᱴᱷᱟᱹ ᱡᱚᱠᱷᱟ ᱱᱚᱰᱮ ᱡᱚᱛᱚ ᱡᱟᱝ ᱫᱚᱧ ᱚᱪᱚᱜ ᱟᱠᱟᱫ ᱠᱚᱣᱟ ᱱᱟᱦᱟᱜ, ᱟᱨ ᱱᱤᱛᱚᱝ ᱱᱚᱣᱟ ᱫᱚ ᱯᱤᱴᱷᱟᱹ ᱦᱩᱭᱩᱜᱼᱟ ᱱᱟᱦᱟᱜ᱾ ᱟᱨ ᱱᱚᱛᱮ ᱨᱮ ᱡᱟᱝ ᱤᱧ ᱫᱚᱦᱚ ᱟᱠᱟᱫ ᱠᱚᱣᱟ, ᱟᱨ ᱱᱚᱣᱟ ᱫᱚ ᱵᱤᱱᱟᱹ ᱚᱪᱚᱜ ᱵᱟᱞᱟ, ᱵᱤᱱᱟᱹ ᱡᱟᱝ ᱚᱪᱚᱜ ᱵᱟᱞᱟ ᱠᱟᱱᱟ, ᱡᱟᱦᱟᱸᱭ ᱠᱚᱠᱚ ᱡᱚᱢ ᱠᱷᱟᱱ᱾ ᱟᱨ ᱱᱚᱣᱟ ᱡᱟᱝ ᱫᱚ ᱱᱟᱦᱟᱜ ᱟᱛᱟ ᱠᱟᱛᱮᱫ ᱡᱚᱢ ᱦᱩᱭᱩᱜᱼᱟ᱾ ᱱᱚᱰᱮ ᱫᱚ ᱠᱟᱹᱡ ᱫᱷᱟᱨᱟ ᱞᱮ ᱱᱚᱣᱟ ᱡᱩᱥ ᱞᱮ ᱵᱮᱱᱟᱣᱮᱫᱼᱟ, ᱜᱷᱟᱱᱴᱟᱲ ᱡᱩᱥ᱾ ᱟᱨ ᱧᱮᱞ, ᱟᱨ ᱵᱮᱱᱟᱣ ᱦᱩᱭ ᱠᱟᱛᱮ ᱱᱟᱦᱟᱜ ᱫᱮᱠᱷᱟᱣ ᱟᱯᱮᱭᱟ ᱱᱟᱦᱟᱜ ᱞᱤᱧ᱾ ᱟᱨ ᱱᱚᱣᱟ ᱨᱮ ᱠᱟᱹᱴᱤᱡ ᱟᱭᱤᱥ ᱢᱮᱥᱟᱜ ᱠᱟᱱᱟ ᱱᱟᱦᱟᱜ᱾ ᱟᱨ ᱦᱩᱭ ᱞᱮᱱᱠᱷᱟᱱ ᱱᱟᱦᱟᱜ ᱫᱮᱠᱷᱟᱣ ᱟᱯᱮᱭᱟ ᱱᱟᱦᱟᱜ ᱞᱤᱧ᱾ ᱱᱤᱛᱚᱜ ᱱᱚᱰᱮ ᱦᱚᱞᱚᱝ ᱤᱫᱤᱧ ᱦᱮᱡ ᱟᱠᱟᱱᱟ᱾ ᱦᱚᱞᱚᱝ ᱛᱟᱞᱮ ᱱᱚᱰᱮ ᱡᱟᱹᱴᱤ ᱨᱮ ᱫᱚᱦᱚ ᱠᱟᱜᱼᱟ ᱞᱮ᱾ ᱟᱨ ᱱᱤᱛᱚᱝ ᱫᱚ ᱦᱚᱞᱚᱝ ᱱᱟᱦᱟᱜ ᱤᱧ ᱤᱫᱤᱭᱮᱫᱼᱟ ᱚᱱᱟ ᱯᱤᱴᱷᱟᱹ ᱡᱚᱠᱷᱟᱨ᱾ ᱟᱨ ᱯᱤᱴᱷᱟᱹ ᱠᱟᱛᱮ ᱱᱟᱦᱟᱜ ᱫᱮᱠᱷᱟᱣ ᱟᱯᱮᱭᱟᱞᱤᱧ ᱪᱮᱫ ᱞᱮᱠᱟ ᱞᱤᱧ ᱯᱤᱴᱷᱟᱹᱭᱮᱫᱼᱟ᱾ ᱟᱨ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ, ᱜᱷᱟᱱᱴᱟᱲ ᱡᱩᱥ ᱵᱮᱱᱟᱣᱮᱱ ᱜᱮᱭᱟ ᱟᱨ ᱨᱮᱰᱤᱭᱮᱱᱟ ᱱᱤᱛᱚᱜ᱾ ᱛᱚ ᱴᱮᱥᱴ ᱠᱟᱛᱮ ᱫᱮᱠᱷᱟᱣ ᱦᱩᱭᱩᱜᱼᱟ ᱱᱟᱦᱟᱜ ᱪᱮᱫ ᱞᱮᱠᱟ ᱵᱩᱡᱷᱟᱹᱜ ᱠᱟᱱᱟ ᱱᱟᱦᱟᱜ᱾ ᱱᱟᱦᱟᱜ ᱜᱷᱟᱱᱴᱟᱲ ᱡᱩᱥ ᱱᱩᱭᱤᱧ ᱮᱢᱟᱭ ᱠᱟᱱᱟ, ᱪᱮᱫ ᱞᱮᱠᱟ ᱴᱮᱥᱴ ᱠᱟᱛᱮ ᱫᱮᱠᱷᱟᱣ ᱵᱚᱱᱟᱭ᱾ ᱟᱨ ᱤᱧ ᱦᱚᱸ ᱱᱟᱦᱟᱜ ᱧᱩ ᱡᱚᱜᱟᱹᱧ᱾ ᱢᱟ, ᱧᱮᱞᱮᱫ ᱟᱢ ᱪᱮᱫ ᱞᱮᱠᱟ ᱵᱮᱱᱟᱣ ᱟᱠᱟᱱᱟ, ᱞᱟᱹᱭ ᱡᱚᱜ ᱢᱮ᱾ ᱵᱮᱥ ᱵᱩᱡᱷᱟᱹᱜ ᱠᱟᱱ ᱛᱮ? ᱵᱮᱥ ᱵᱩᱡᱷᱟᱹᱜ ᱠᱟᱱᱟ᱾ ᱟᱨ ᱠᱟᱹᱴᱤᱡ ᱦᱮᱲᱮᱢ ᱛᱮ᱾ ᱦᱮᱲᱮᱢ ᱠᱚᱢ ᱟᱠᱟᱱᱟ ᱠᱟᱹᱴᱤᱡ ᱪᱩᱞᱩᱝ᱾ ᱟᱪᱪᱷᱟ, ᱱᱚᱣᱟ ᱡᱩᱥ ᱴᱮᱥᱴ ᱠᱟᱛᱮ ᱫᱮᱠᱷᱟᱣ ᱟᱯᱮ ᱠᱟᱱᱟ ᱦᱟᱸᱜ ᱪᱮᱫ ᱞᱮᱠᱟ ᱵᱩᱡᱷᱟᱹᱜ ᱠᱟᱱᱟ᱾ ᱩᱱᱤ ᱢᱟ ᱢᱮᱱᱮᱫᱼᱟᱭ ᱦᱮᱲᱮᱢ ᱠᱚᱢ ᱫᱷᱟᱨᱟ ᱠᱮᱫᱮᱭᱟ, ᱛᱚ ᱤᱧ ᱪᱮᱫ ᱞᱮᱠᱟ ᱱᱟᱦᱟᱜ ᱵᱩᱡᱷᱟᱹᱣᱮᱫ ᱟᱹᱧ᱾ ᱦᱳᱭ, ᱠᱟᱹᱴᱤᱡ ᱪᱤᱱᱤ ᱠᱟᱹᱴᱤᱡ ᱠᱚᱢ ᱫᱷᱟᱨᱟ ᱠᱟᱱᱟ, ᱟᱨ ᱠᱟᱹᱡ ᱫᱷᱟᱨᱟ ᱪᱤᱱᱤ ᱮᱢ ᱞᱮᱠᱷᱟᱱ ᱚᱱᱟ ᱵᱮᱥ ᱵᱩᱡᱷᱟᱹᱜᱼᱟ᱾ ᱛᱚ ᱱᱤᱱᱟᱹᱜ ᱦᱮᱲᱮᱢ ᱦᱚᱸ ᱴᱷᱤᱠ ᱜᱮᱭᱟ᱾ ᱱᱚᱜᱼᱚᱭ ᱛᱚᱨᱟ ᱱᱤᱛᱚᱜ ᱫᱚ ᱯᱟᱛᱲᱟ ᱨᱮ ᱮᱢ ᱦᱩᱭ ᱟᱠᱟᱱᱟ ᱦᱟᱸᱜ ᱱᱚᱣᱟ᱾ ᱟᱨ ᱱᱚᱣᱟ ᱯᱟᱛᱲᱟ ᱨᱮ ᱠᱟᱹᱴᱤᱡ ᱠᱟᱹᱴᱤᱡ ᱥᱩᱱᱩᱢ ᱞᱤᱧ ᱞᱟᱜᱟᱣ ᱧᱚᱜ ᱟᱠᱟᱜᱼᱟ, ᱚᱱᱟ ᱪᱮᱛᱟᱱ ᱨᱮ ᱱᱚᱣᱟ ᱜᱷᱟᱱᱴᱟᱲ ᱟᱨ ᱦᱚᱞᱚᱝ ᱡᱟᱦᱟᱸ ᱥᱤᱯᱤ ᱟᱠᱟᱫ ᱞᱤᱧ, ᱚᱱᱟ ᱞᱤᱧ ᱮᱢ ᱟᱠᱟᱜᱼᱟ᱾ ᱟᱨ ᱱᱤᱛᱚᱜ ᱫᱚ ᱱᱟᱦᱟᱜ ᱱᱚᱣᱟ ᱛᱟᱣᱟ ᱨᱮ ᱪᱚᱸᱫᱟ ᱦᱩᱭᱩᱜᱼᱟ᱾ ᱱᱚᱜᱼᱚᱭ ᱱᱚᱰᱮ ᱵᱚᱥᱟᱣ ᱦᱩᱭ ᱟᱠᱟᱱᱟ ᱱᱟᱦᱟᱜ, ᱟᱨ ᱤᱥᱤᱱ ᱠᱟᱛᱮ ᱫᱮᱠᱷᱟᱣ ᱟᱯᱮ ᱠᱟᱱᱟ ᱱᱟᱦᱟᱜ ᱞᱤᱧ᱾ ᱟᱨ ᱱᱚᱛᱮ ᱨᱮᱫᱚ ᱩᱛᱩ ᱪᱚᱸᱫᱟ ᱟᱠᱟᱫ ᱞᱮ, ᱱᱚᱣᱟ ᱫᱚ ᱦᱟᱹᱠᱩ ᱩᱛᱩ᱾ ᱟᱨ ᱱᱤᱛᱚᱜ ᱫᱚ ᱱᱚᱰᱮ ᱚᱸᱰᱟ ᱵᱷᱟᱡᱟ ᱪᱟᱹᱞᱩ ᱟᱠᱟᱱᱟ ᱱᱟᱦᱟᱜ᱾ ᱟᱨ ᱦᱟᱹᱠᱩ ᱩᱛᱩ ᱫᱚ ᱦᱩᱭᱮᱱᱟ, ᱟᱨ ᱯᱟᱛᱲᱟ ᱯᱤᱴᱷᱟᱹ, ᱚᱱᱟ ᱡᱟᱦᱟᱸ ᱜᱷᱟᱱᱴᱟᱲ ᱯᱤᱴᱷᱟᱹ ᱦᱩᱭᱮᱱᱟ ᱛᱟᱞᱮ᱾ ᱱᱤᱛᱚᱜ ᱫᱚ ᱱᱚᱣᱟ ᱯᱷᱨᱟᱭᱮᱜᱼᱟ ᱱᱟᱦᱟᱜ ᱞᱮ ᱦᱟᱹᱠᱩ ᱚᱸᱰᱟ, ᱦᱟᱹᱠᱩ ᱵᱤᱞᱤ᱾ ᱡᱟᱦᱟᱸ ᱞᱮ ᱟᱹᱜᱩ ᱞᱮᱫᱟ ᱛᱟᱦᱮᱸ ᱫᱚ ᱱᱚᱣᱟ ᱯᱚᱭᱰᱚ, ᱯᱚᱭᱰᱚ ᱢᱮᱱᱛᱮ ᱞᱮ ᱟᱹᱜᱩ ᱟᱠᱟᱫᱼᱟ᱾ ᱱᱚᱣᱟ ᱫᱚ ᱡᱚᱛᱚ ᱱᱩᱲᱤᱭᱟᱹ ᱟᱠᱟᱱᱟ, ᱫᱟᱜ ᱫᱚ ᱵᱟᱹᱪᱩᱜ ᱟᱹᱱᱤᱡ, ᱱᱚᱣᱟ ᱫᱚ ᱡᱚᱛᱚ ᱱᱩᱲᱤᱭᱟᱹ ᱪᱟᱵᱟ ᱟᱠᱟᱱᱟ᱾ ᱧᱮᱞ ᱫᱟᱲᱮᱭᱟᱜ ᱠᱟᱱᱟ ᱯᱮ᱾ ᱵᱷᱩᱜᱟᱹᱜᱮᱜᱼᱟᱭ ᱚᱱᱟ ᱱᱩᱲᱤᱭᱟᱹ᱾ ᱫᱟᱜ ᱠᱟᱹᱴᱤᱡ ᱪᱩᱞᱩᱝ ᱢᱮᱱᱟᱜᱼᱟ, ᱛᱚ ᱚᱸᱰᱮ ᱚᱱᱟᱜᱮ ᱚᱰᱚᱠᱮᱜᱼᱟᱭ ᱱᱟᱦᱟᱜ ᱮ, ᱦᱮᱸ ᱪᱮ? ᱯᱚᱥᱟᱜᱟ ᱵᱚ ᱵᱟᱠᱷᱟᱱ᱾ ᱢᱟ, ᱦᱟᱹᱱᱤ ᱫᱚ ᱪᱮᱫ ᱨᱮ ᱵᱟᱨᱛᱷᱰᱮ ᱛᱮ ᱢᱟᱞᱟ ᱦᱮᱡ ᱮᱱᱟᱭ᱾ ᱚᱰᱚᱠᱚᱜ ᱠᱟᱱᱟ ᱫᱟᱜ᱾ ᱠᱟᱹᱴᱤᱡ ᱠᱟᱹᱴᱤᱡ ᱚᱰᱚᱠᱚᱜ ᱠᱟᱱᱟ᱾ ᱰᱟᱭᱱᱤᱝ ᱨᱮᱢ ᱠᱩᱴᱟᱹᱢᱮᱜᱼᱟ, ᱨᱟᱹᱯᱩᱫᱟᱜ ᱠᱟᱱ ᱠᱤᱨᱤᱧ ᱦᱚᱪᱚ ᱢᱮᱭᱟ ᱠᱚ ᱟᱢ ᱜᱮ ᱱᱟᱦᱟᱜ ᱟᱨ ᱢᱤᱫᱴᱟᱜ᱾ ᱵᱟᱭ ᱚᱰᱚᱠ ᱫᱟᱲᱮᱭᱟᱜ ᱠᱟᱱᱟ ᱪᱮ᱾ ᱟᱨ ᱱᱚᱛᱮ ᱨᱮ ᱯᱚᱭᱰᱚ ᱫᱟᱜ ᱧᱩ ᱞᱟᱹᱜᱤᱫ ᱛᱮ ᱢᱤᱫᱴᱟᱝ ᱜᱤᱫᱽᱨᱟᱹᱭ ᱠᱚᱭᱚᱜ ᱟᱠᱟᱜᱼᱟ᱾ ᱧᱩᱭᱮᱜᱼᱟᱭ ᱱᱤᱛᱚᱝ ᱫᱚ ᱱᱚᱰᱤᱭᱟᱹ ᱫᱟᱜ᱾ ᱦᱮᱸ, ᱯᱩᱨᱟᱹ ᱵᱮᱥ ᱵᱩᱡᱷᱟᱹᱜ ᱠᱟᱱ ᱛᱮ? ᱥᱮᱭᱟᱨ ᱡᱚᱜᱟᱢ ᱠᱟᱹᱴᱤᱡ᱾ ᱵᱟᱝᱟ? ᱢᱟᱥᱮ ᱠᱟᱹᱴᱤᱡ ᱫᱮᱱᱟ᱾ ᱠᱟᱹᱴᱤᱡ ᱜᱮ ᱢᱮᱱᱟᱜ ᱜᱮᱭᱟ᱾ ᱱᱚᱜᱼᱚᱭ ᱛᱟᱨᱟ ᱦᱩᱭᱱᱟ ᱛᱟᱞᱮ ᱜᱷᱟᱱᱴᱟᱲ ᱯᱤᱴᱷᱟᱹ ᱫᱚ, ᱟᱨ ᱫᱮᱠᱷᱟᱣ ᱟᱯᱮ ᱠᱟᱹᱱᱟᱹᱧ ᱜᱷᱟᱱᱴᱟᱲ ᱯᱤᱴᱷᱟᱹ᱾ ᱱᱚᱜᱼᱚᱭ ᱛᱟᱨᱟ, ᱟᱨ ᱯᱞᱮᱴ ᱨᱮ ᱚᱰᱚᱠ ᱠᱟᱛᱮ ᱤᱧ ᱫᱮᱠᱷᱟᱣ ᱟᱯᱮ ᱠᱟᱱᱟ ᱱᱟᱦᱟᱜ᱾ ᱪᱮᱫ ᱞᱮᱠᱟ ᱵᱩᱡᱷᱟᱹᱜ ᱠᱟᱱᱟ ᱵᱮᱵᱤ? ᱟᱨ ᱱᱤᱛᱚᱜ ᱤᱵᱷᱤᱱᱤᱝ ᱴᱟᱭᱤᱢ ᱨᱮ ᱱᱚᱛᱮ ᱵᱟᱦᱨᱮ ᱥᱮᱫ ᱨᱮ ᱫᱩᱲᱩᱵ ᱡᱚᱝ ᱠᱟᱱᱟ, ᱠᱟᱹᱴᱤᱡ ᱦᱟᱣᱟ ᱦᱤᱡᱩᱜ ᱠᱟᱱᱟ ᱵᱮᱥ ᱫᱷᱟᱨᱟ, ᱟᱨ ᱥᱚᱠᱛᱚ ᱥᱤᱛᱩᱝ ᱠᱟᱱᱟ ᱟᱞᱮ ᱥᱮᱫ ᱫᱚ᱾ ᱟᱨ ᱱᱚᱛᱮ ᱧᱮᱞ ᱯᱮ, ᱤᱫᱤ ᱟᱠᱟᱫᱟᱹᱧ ᱱᱚᱜᱼᱚᱭ ᱛᱟᱨᱟ ᱜᱷᱟᱱᱴᱟᱲ ᱯᱤᱴᱷᱟᱹ, ᱟᱨ ᱴᱮᱥᱴ ᱦᱩᱭᱩᱜ ᱠᱟᱱᱟ ᱪᱮᱫ ᱞᱮᱠᱟ ᱵᱩᱡᱷᱟᱹᱜ ᱠᱟᱱᱟ, ᱟᱨᱤᱧ ᱞᱟᱹᱭ ᱟᱯᱮᱭᱟ ᱱᱟᱦᱟᱜ ᱡᱚᱢ ᱠᱟᱛᱮᱫ᱾ ᱮᱭ᱾ ᱟᱨ ᱜᱷᱟᱱᱴᱟᱲ ᱵᱤᱞᱤ ᱡᱚᱢ ᱠᱟᱛᱮ ᱦᱚᱸ ᱟᱹᱰᱤ ᱵᱮᱥ ᱵᱩᱡᱷᱟᱹᱣ ᱮᱱᱟ ᱜᱷᱟᱱᱴᱟᱲ ᱵᱤᱞᱤ ᱯᱤᱴᱷᱟᱹ᱾ ᱟᱨ ᱱᱤᱛᱚᱜ ᱤᱵᱷᱤᱱᱤᱝ ᱴᱟᱭᱤᱢ ᱨᱮ ᱱᱤᱛᱚᱜ ᱱᱩᱠᱤᱱ ᱥᱟᱭᱠᱮᱞ ᱠᱚ ᱠᱟᱹᱴᱤᱡ ᱞᱟᱜᱟ ᱡᱚᱜᱮᱫ ᱠᱤᱱ ᱟᱨ ᱰᱷᱤᱞᱣᱟᱹᱝ ᱠᱟᱹᱴᱤᱡ ᱪᱟᱞᱟᱜ ᱠᱟᱱᱟᱞᱮ ᱢᱟᱨᱟᱝᱟᱜ ᱰᱷᱤᱞᱣᱟᱹᱝ ᱛᱮ᱾ ᱟᱹᱵᱤᱱ ᱵᱤᱱ ᱥᱮᱱᱚᱜᱼᱟ ᱪᱮ ᱵᱟᱝ? ᱵᱟᱭ ᱫᱩᱲᱩᱵ ᱫᱟᱲᱮᱭᱟᱜᱼᱟ᱾ ᱫᱟᱹᱲ ᱠᱮᱜᱼᱟᱭ ᱦᱟᱹᱱᱤ ᱰᱷᱤᱞᱣᱟᱹᱝ ᱴᱷᱮᱡ᱾ ᱟᱨ ᱱᱚᱜᱼᱚᱭ ᱛᱟᱨᱟ ᱦᱮᱡ ᱥᱮᱴᱮᱨ ᱮᱱᱟ ᱱᱟᱦᱟᱜ ᱞᱮ ᱰᱷᱤᱞᱣᱟᱹᱝ ᱛᱮ᱾ ᱱᱤᱢ ᱫᱟᱨᱮ ᱨᱮᱠᱚ ᱟᱠᱟ ᱠᱟᱜᱼᱟ᱾ ᱵᱮᱵᱤ ᱦᱚᱯᱚᱱ ᱰᱷᱤᱞᱣᱟᱹᱝᱚᱜ ᱠᱟᱱᱟᱭ, ᱥᱩᱭᱴᱤ᱾ ᱥᱩᱭᱴᱤ ᱰᱷᱤᱞᱣᱟᱹᱝᱚᱜ ᱠᱟᱱᱟᱭ ᱱᱤᱛᱚᱝ ᱫᱚ᱾ ᱣᱟᱣ! ᱟᱨ ᱦᱤᱞᱟᱹᱣ ᱦᱚᱪᱚᱭ ᱢᱮ᱾ ᱪᱷᱟᱲᱚ, ᱪᱷᱟᱲᱚ᱾ ମାମା, ସେଇଠି ବାଜା ଲାଗିଛି ନା? ᱜᱮ᱾ ᱤᱱᱟᱹᱜ ᱜᱮ ᱰᱷᱤᱞᱣᱟᱹᱝᱚᱜᱼᱟᱭ ᱵᱮᱵᱤ ᱫᱚ᱾ ᱫᱤᱫᱤ ᱯᱟᱹᱨᱤ, ᱫᱤᱫᱤ ᱯᱟᱹᱨᱤ᱾ ᱴᱩᱭᱤᱝᱠᱤᱞ ᱯᱟᱹᱨᱤ ᱱᱤᱛᱚᱝ ᱫᱚ᱾ ᱮ, ᱵᱟᱡᱟ ᱵᱟᱵᱩ ᱥᱟᱢᱱᱮ ᱢᱮ᱾ मामा, छेड़ दिया। छेड़ दिया, छेड़ दिया। ᱤᱧ ᱰᱷᱤᱞᱣᱟᱹᱝᱚᱜ ᱠᱟᱱᱟ ᱟᱨ ᱢᱟᱨᱟᱝ ᱵᱤᱴᱤ ᱰᱷᱮᱞᱟᱧ ᱠᱟᱱᱟᱭ᱾ ᱛᱮᱦᱮᱧ ᱫᱚ ᱟᱹᱰᱤ ᱵᱮᱥ ᱵᱩᱡᱷᱟᱹᱜ ᱠᱟᱱᱟ ᱰᱷᱤᱞᱣᱟᱹᱝ ᱛᱮᱦᱚᱸ, ᱰᱷᱤᱞᱣᱟᱹᱝᱚᱜ᱾ ᱟᱨ ᱵᱤᱴᱤ ᱫᱚ ᱦᱟᱱᱛᱮ ᱨᱮ ᱫᱩᱲᱩᱵ ᱛᱤᱸᱜᱩ ᱟᱠᱟᱱᱟᱭ, ᱫᱩᱲᱩᱵ ᱟᱠᱟᱱᱟᱭ᱾ ᱟᱨ ᱱᱤᱛᱚᱜ ᱫᱚ ᱱᱟᱦᱟᱜ ᱫᱟᱠᱟ ᱠᱚ ᱡᱚᱢ ᱵᱟᱲᱟ ᱦᱩᱭ ᱠᱮᱜᱼᱟ ᱞᱮ, ᱟᱨ ᱛᱮᱦᱮᱧ ᱫᱚ ᱤᱧ ᱵᱟᱥᱠᱮ ᱫᱟᱠᱟᱧ ᱡᱚᱢ ᱟᱠᱟᱫᱼᱟ ᱰᱤᱱᱟᱨ ᱨᱮ, ᱵᱟᱥᱠᱮ ᱫᱟᱠᱟ ᱟᱨ ᱦᱟᱹᱠᱩ ᱵᱷᱟᱡᱟ ᱟᱨ ᱦᱟᱹᱠᱩ ᱠᱚᱸᱰᱷᱟ ᱟᱨ ᱟᱲᱟᱜ ᱤᱧ ᱡᱚᱢ ᱟᱠᱟᱫᱼᱟ ᱛᱮᱦᱮᱧ ᱫᱚ ᱰᱤᱱᱟᱨ ᱨᱮ᱾ ᱛᱚ ᱟᱹᱰᱤ ᱥᱚᱠᱛᱚ ᱩᱫᱽᱜᱟᱹᱨ ᱠᱟᱱᱟ ᱥᱮ, ᱚᱱᱟ ᱠᱷᱟᱹᱛᱤᱨ ᱛᱮᱦᱮᱧ ᱫᱚ ᱤᱧ ᱵᱟᱥᱠᱮ ᱫᱟᱠᱟᱧ ᱡᱚᱢ ᱠᱮᱜᱼᱟ᱾ ᱟᱨ ᱟᱞᱮ ᱥᱮᱫ ᱫᱚ ᱥᱚᱠᱛᱚ ᱩᱫᱽᱜᱟᱹᱨ ᱠᱟᱱᱟ, ᱱᱚᱛᱮ ᱫᱚ ᱯᱩᱨᱟᱹ ᱥᱤᱛᱩᱝ ᱮᱜᱼᱟᱭ᱾ ᱟᱨ ᱚᱲᱟᱜ ᱨᱮᱦᱚᱸ ᱵᱟᱭ ᱛᱟᱦᱮᱸ ᱥᱟᱱᱟ ᱠᱟᱱᱟ, ᱡᱩᱫᱤ ᱮᱥᱤ ᱠᱚ ᱵᱟᱝ ᱪᱟᱹᱞᱩ ᱠᱟᱱ ᱠᱷᱟᱱ ᱚᱲᱟᱜ ᱨᱮ ᱵᱟᱭ ᱛᱟᱦᱮᱸ ᱥᱟᱱᱟ ᱠᱟᱱᱟ᱾ ᱟᱨ ᱛᱚ ᱟᱹᱰᱤ ᱥᱚᱠᱛᱚ ᱥᱤᱛᱩᱝ ᱠᱟᱱᱟ ᱱᱚᱛᱮ ᱟᱞᱮ ᱥᱮᱫ ᱫᱚ, ᱨᱟᱭᱨᱚᱝᱯᱩᱨ ᱥᱮᱫ᱾ ᱟᱨ ᱟᱯᱮ ᱥᱮᱫ ᱪᱮᱫ ᱞᱮᱠᱟ ᱥᱤᱛᱩᱝ ᱠᱟᱱᱟ ᱪᱮ ᱵᱟᱝᱟ, ᱠᱚᱢᱮᱱᱴ ᱠᱟᱛᱮ ᱞᱟᱹᱭ ᱯᱮ ᱱᱟᱦᱟᱜ᱾ ᱟᱨ ᱟᱞᱮ ᱥᱮᱫ ᱢᱟ ᱟᱹᱰᱤ ᱥᱚᱠᱛᱚ ᱜᱮ ᱥᱤᱛᱩᱝ ᱠᱟᱱᱟ᱾ ᱛᱚ ᱦᱳᱭ, ᱟᱨ ᱛᱮᱦᱮᱧᱟᱜ ᱵᱞᱚᱜ ᱪᱮᱫ ᱞᱮᱠᱟ ᱯᱮ ᱵᱩᱡᱷᱟᱹᱣ ᱠᱮᱜᱼᱟ ᱱᱟᱦᱟᱜ, ᱟᱨ ᱜᱷᱟᱱᱴᱟᱲ ᱵᱤᱞᱤ ᱯᱤᱴᱷᱟᱹ ᱪᱮᱫ ᱞᱮᱠᱟ ᱞᱤᱧ ᱵᱮᱱᱟᱣ ᱠᱮᱜᱼᱟ, ᱟᱨ ᱠᱚᱢᱮᱱᱴ ᱠᱟᱛᱮ ᱞᱟᱹᱭ ᱟᱹᱞᱤᱧ ᱯᱮ ᱱᱟᱦᱟᱜ᱾ ᱟᱨ ᱟᱯᱮ ᱥᱮᱫ ᱚᱠᱟ ᱞᱮᱠᱟ ᱯᱮ ᱵᱮᱱᱟᱣᱟ ᱜᱷᱟᱱᱴᱟᱲ ᱯᱤᱴᱷᱟᱹ? ᱛᱚ ᱟᱨ ᱛᱮᱦᱮᱧᱟᱜ ᱵᱞᱚᱜ ᱫᱚ ᱛᱚᱵᱮ ᱱᱚᱰᱮ ᱜᱮᱞᱤᱧ ᱢᱩᱪᱟᱹᱫᱮᱜᱼᱟ᱾ ᱟᱨ ᱡᱚᱛᱚ ᱠᱚᱜᱮ ᱡᱚᱦᱟᱨ ᱟᱨ ᱥᱟᱹᱜᱩᱱ ᱧᱤᱫᱟᱹ᱾ ᱟᱨ ᱚᱠᱚᱭ ᱠᱚ ᱟᱹᱞᱤᱧᱟᱜ ᱪᱮᱱᱮᱞ ᱨᱮ ᱱᱟᱦᱟᱜ ᱱᱟᱣᱟ ᱜᱮᱭᱟ ᱯᱮ, ᱛᱚ ᱥᱟᱵᱥᱠᱨᱟᱭᱤᱵ ᱛᱚᱨᱟ ᱠᱟᱜ ᱯᱮ ᱱᱟᱦᱟᱜ ᱛᱟᱹᱞᱤᱧ ᱟᱹᱞᱤᱧᱟᱜ ᱪᱮᱱᱮᱞ᱾ ᱛᱚ ᱪᱚᱞᱚ ᱠᱚ ᱡᱚᱛᱚ ᱵᱟᱭ᱾